ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱛᱮ 60ᱴᱤ ᱜᱚᱴᱟᱝ ᱥᱚᱝᱜᱚᱴᱷᱚᱱ ᱟᱛᱮ ᱡᱟᱦᱟᱸ ᱵᱤᱠᱠᱷᱳᱵᱷ ᱫᱷᱚᱨᱱᱟ ᱯᱨᱚᱫᱚᱨᱥᱚᱱ ᱛᱟᱦᱮᱸ ᱠᱟᱱᱟ, ᱟᱨ ᱚᱱᱟ ᱞᱮᱠᱟᱛᱮ ᱟᱞᱮ ᱯᱟᱦᱴᱟ ᱥᱮᱫ ᱠᱷᱚᱱ 3 ᱫᱤᱱ ᱨᱮᱱᱟᱜ ᱫᱟᱹᱵᱤ ᱞᱮ ᱨᱟᱠᱟᱵ ᱠᱮᱫᱟ᱾ ᱟᱡ ᱡᱩᱫᱤ 3 ᱫᱤᱱ ᱵᱷᱤᱛᱨᱤ ᱨᱮ ᱵᱟᱠᱚ ᱮᱨᱮᱥᱴᱮᱭᱟ ᱯᱚᱨᱤᱛᱳᱥ ᱪᱳᱣᱫᱷᱩᱨᱤ, ᱮᱱᱠᱷᱟᱱ 4 ᱫᱤᱱ ᱵᱷᱤᱛᱨᱤ ᱨᱮᱫᱚ ᱟᱞᱮ ᱵᱨᱤᱦᱚᱛᱛᱚᱢ ᱟᱱᱫᱳᱞᱚᱱ ᱨᱮ ᱟᱨᱦᱚᱸ ᱞᱮ ᱯᱷᱮᱰᱚᱜᱼᱟ᱾ ᱱᱤᱭᱟᱹ ᱟᱥᱥᱟᱥ ᱜᱮ ᱮᱢ ᱮᱱᱟ ᱛᱮᱦᱮᱧ᱾ ᱢᱩᱪᱟᱹᱫ ᱥᱮᱫ ᱵᱚᱱ ᱤᱫᱤᱭᱟ᱾ ᱟᱹᱰᱤ ᱵᱟᱹᱲᱛᱤ ᱵᱟᱝ ᱞᱟᱹᱭ ᱠᱟᱛᱮ ᱡᱚᱛᱚ ᱦᱚᱲᱟᱜ ᱜᱮ ᱥᱟᱱᱟ ᱢᱮᱱᱟᱜᱼᱟ ᱞᱟᱹᱭ ᱨᱮᱱᱟᱜ᱾ ᱟᱹᱰᱤ ᱜᱟᱱ ᱱᱮᱛᱟ ᱢᱮᱱᱟᱜ ᱠᱚᱛᱟ ᱵᱚᱱᱟ᱾ ᱛᱚ ᱟᱞᱮᱭᱟᱜ ᱱᱚᱰᱮ ᱛᱮᱦᱮᱧᱟᱜ ᱞᱟᱹᱭ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ, ᱡᱟᱦᱟᱸᱭ ᱟᱵᱚᱨᱮᱱ ᱨᱮᱞᱤ ᱛᱩᱞᱩᱡ ᱠᱤᱝᱵᱟ ᱚᱸᱰᱮ ᱛᱟᱦᱮᱸ ᱠᱟᱛᱮ ᱡᱟᱦᱟᱸᱭ ᱵᱷᱩᱞ ᱵᱩᱡᱷᱟᱹᱵᱩᱡᱷᱤ ᱵᱟᱠᱚ ᱵᱩᱡᱷᱟᱹᱣ ᱞᱮᱫᱟ, ᱟᱹᱰᱤ ᱜᱟᱱ ᱦᱚᱲᱟᱜ ᱪᱤᱱᱛᱟᱹ ᱵᱷᱟᱵᱽᱱᱟ ᱛᱮ ᱮᱠᱫᱚᱢ ᱵᱚᱱ ᱚᱴᱟᱝ ᱜᱚᱫ ᱠᱟᱜᱼᱟ, ᱨᱟᱹᱯᱩᱫ ᱟᱵᱚᱱ, ᱢᱮᱱᱠᱷᱟᱱ ᱱᱤᱭᱟᱹ ᱫᱚ ᱡᱟᱥᱴᱤᱥ ᱫᱚ ᱵᱟᱝ ᱠᱟᱱᱟ᱾ ᱴᱷᱤᱠ ᱜᱮᱭᱟ? ᱚᱱᱟ ᱡᱟᱦᱟᱸ ᱟᱵᱚᱣᱟᱜ ᱪᱤᱱᱛᱟᱹ ᱵᱷᱟᱵᱽᱱᱟ ᱞᱟᱹᱜᱤᱫ, ᱡᱟᱦᱟᱸ ᱞᱟᱹᱜᱤᱫ ᱵᱚᱱ ᱯᱷᱮᱰ ᱞᱮᱱᱟ, ᱡᱟᱦᱟᱸ ᱞᱟᱹᱜᱤᱫ ᱵᱚᱱ ᱪᱟᱞᱟᱣ ᱠᱟᱱᱟ, ᱚᱱᱟ ᱫᱚ ᱱᱚᱣᱟ ᱞᱟᱹᱜᱤᱫ ᱡᱮ ᱟᱵᱚ ᱫᱷᱤᱠᱠᱟᱨ ᱢᱤᱪᱷᱤᱞ ᱢᱤᱫᱴᱮᱡ ᱵᱚᱱ ᱠᱚᱨᱟᱣᱟ ᱢᱟᱞᱫᱟ ᱡᱩᱲᱮ ᱥᱟᱱᱛᱤ ᱯᱨᱤᱭᱚ ᱵᱷᱟᱵᱮ᱾ ᱟᱨ ᱡᱟᱦᱟᱸ ᱟᱵᱚ ᱡᱟᱦᱟᱸ ᱛᱤᱱᱟᱹᱜ 8ᱴᱤ 60ᱴᱤ ᱥᱚᱝᱜᱚᱴᱷᱚᱱ ᱞᱤᱭᱮ ᱡᱟᱦᱟᱸ ᱞᱮ ᱫᱩᱲᱩᱵ ᱞᱮᱱᱟ, ᱟᱯᱮ ᱠᱚ ᱛᱟᱞᱟᱨᱮ ᱵᱟᱰᱟᱭ ᱠᱟᱜ ᱯᱮ, ᱡᱟᱦᱟᱸ ᱞᱮ ᱫᱩᱲᱩᱵ ᱞᱮᱱᱟ ᱢᱮᱱ ᱢᱮᱱ ᱱᱮᱛᱟ ᱠᱚ ᱛᱟᱦᱮᱸ ᱠᱟᱱᱟ, ᱞᱤᱰᱟᱨ ᱠᱚ ᱛᱟᱦᱮᱸ ᱠᱟᱱᱟ, ᱞᱤᱰᱟᱨ ᱛᱟᱦᱮᱸ ᱠᱟᱛᱮ ᱜᱮ ᱱᱤᱭᱟᱹ ᱫᱚ ᱥᱚᱢᱟᱫᱷᱟᱱ ᱦᱩᱭ ᱠᱟᱱᱟ᱾ ᱟᱵᱚ ᱡᱟᱛᱮ ᱞᱚ ᱡᱟᱛᱮ ᱟᱵᱚ ᱠᱚ ᱛᱤᱨᱮ ᱵᱟᱵᱚᱱ ᱟᱛᱟᱝ ᱢᱟ, ᱟᱭᱤᱱ ᱟᱵᱚᱣᱟᱜ ᱛᱤᱨᱮ ᱟᱞᱚᱵᱚᱱ ᱟᱛᱟᱝ ᱢᱟ, ᱡᱟᱛᱮ ᱟᱭᱤᱱ ᱟᱞᱚ ᱨᱟᱹᱯᱩᱫᱚᱜ ᱢᱟ᱾ ᱟᱵᱚᱣᱟᱜ ᱢᱤᱫᱴᱮᱡ ᱜᱮ ᱪᱤᱱᱛᱟᱹ ᱵᱷᱟᱵᱽᱱᱟ ᱛᱟᱦᱮᱱᱟ, ᱡᱟᱦᱟᱸᱭ ᱫᱚ ᱟᱵᱚ ᱥᱩᱫᱤᱯ ᱴᱩᱰᱩ, ᱦᱮᱸ, ᱥᱩᱫᱤᱯ ᱴᱩᱰᱩ, ᱩᱱᱤ ᱨᱮᱱ ᱡᱟᱦᱟᱸᱭ ᱟᱥᱟᱢᱤ ᱠᱟᱱᱟ, ᱢᱮᱱ ᱟᱥᱟᱢᱤ, ᱩᱱᱤ ᱮᱨᱮᱥᱴᱚᱜ ᱢᱟ, ᱵᱟᱝ ᱫᱚ ᱯᱩᱞᱤᱥ ᱯᱨᱚᱥᱟᱥᱚᱱᱟᱜ ᱮᱜᱮᱱᱥᱴ ᱨᱮ, ᱵᱟᱝ ᱫᱚ ᱡᱚᱱᱚᱥᱟᱫᱷᱟᱨᱚᱱᱟᱜ ᱮᱜᱮᱱᱥᱴ ᱨᱮ, ᱡᱟᱦᱟᱸᱭ ᱢᱩᱞ ᱫᱳᱥᱤ ᱠᱟᱱᱟ, ᱱᱩᱭ ᱡᱟᱛᱮ ᱩᱪᱤᱛ ᱥᱟᱥᱛᱤ ᱯᱟᱱᱤᱥᱢᱮᱱᱴ ᱮ ᱧᱟᱢ ᱢᱟ᱾ ᱚᱱᱟ ᱞᱮᱠᱟᱛᱮ ᱟᱡ ᱵᱟᱵᱟ ᱢᱤᱫᱴᱮᱡ ᱠᱚᱢᱯᱞᱮᱱ ᱮ ᱮᱢ ᱞᱮᱫᱟ, ᱥᱟᱫᱷᱟᱨᱚᱱ ᱠᱚᱢᱯᱞᱮᱱ᱾ ᱚᱱᱟ ᱛᱮᱫᱚ ᱡᱟᱦᱟᱸ ᱵᱚᱱ ᱢᱮᱱᱮᱫ ᱛᱟᱦᱮᱱᱚᱜᱼᱟ, ᱡᱟᱦᱟᱸ ᱵᱚᱱ ᱟᱥᱟᱜ ᱠᱟᱱ ᱛᱟᱦᱮᱱᱚᱜᱼᱟ, ᱡᱩᱫᱤ ᱦᱩᱱᱟᱹᱝ ᱟᱵᱚ ᱡᱟᱦᱟᱸ ᱛᱤᱱᱟᱹᱜ ᱯᱮ ᱨᱟᱸᱜᱟᱜ ᱠᱟᱱ ᱛᱟᱵᱚᱱᱟ, ᱤᱧᱟᱹᱜ ᱦᱚᱸ ᱦᱚᱲᱢᱚ ᱨᱟᱸᱜᱟᱜ ᱠᱟᱱᱟ, ᱧᱟᱢ ᱞᱮᱠᱷᱟᱱ ᱥᱟᱞᱟᱧ ᱫᱟᱞ ᱜᱚᱡᱮᱭᱟ᱾ ᱢᱮᱱᱠᱷᱟᱱ ᱫᱟᱞ ᱜᱚᱡ ᱟᱵᱚᱣᱟᱜ ᱥᱚᱢᱟᱫᱷᱟᱱ ᱠᱟᱱᱟ? ᱥᱚᱢᱟᱫᱷᱟᱱ ᱠᱟᱱᱟ ᱠᱤ? ᱵᱟᱝ ᱠᱟᱱᱟ᱾ ᱫᱟᱞ ᱜᱚᱡ ᱟᱵᱚᱣᱟᱜ ᱥᱚᱢᱟᱫᱷᱟᱱ ᱵᱟᱝ ᱠᱟᱱᱟ, ᱠᱟᱨᱚᱱ ᱞᱚ ᱟᱵᱚ ᱥᱮᱫ ᱩᱞᱴᱟᱹᱜᱼᱟ᱾ ᱡᱟᱦᱟᱸᱭ ᱞᱟᱹᱜᱤᱫ ᱟᱵᱚ ᱱᱩᱱᱟᱹᱜ ᱜᱟᱱ ᱦᱚᱲ ᱟᱹᱜᱩ ᱠᱟᱛᱮ ᱡᱟᱦᱟᱸ ᱵᱚᱱ ᱧᱮᱞ ᱦᱚᱪᱚ ᱠᱮᱫᱟ, ᱚᱱᱟ ᱫᱚ ᱱᱤᱭᱟᱹ ᱞᱟᱹᱜᱤᱫ ᱜᱮ ᱟᱹᱫᱤᱵᱟᱹᱥᱤ ᱠᱚ ᱡᱩᱢᱤᱫ ᱫᱟᱲᱮᱭᱟᱜᱼᱟ᱾ ᱟᱹᱫᱤᱵᱟᱹᱥᱤ ᱡᱩᱢᱤᱫ ᱠᱟᱛᱮ ᱡᱩᱫᱤ ᱱᱩᱠᱩ ᱪᱮᱛᱟᱱ ᱨᱮ ᱱᱚᱝᱠᱟᱱᱟᱜ ᱚᱱᱱᱟᱭ ᱚᱛᱛᱟᱪᱟᱨ ᱦᱩᱭᱩᱜᱼᱟ, ᱮᱱᱠᱷᱟᱱ ᱢᱤᱫ ᱫᱤᱱ ᱨᱮ ᱱᱚᱝᱠᱟᱱᱟᱜ ᱡᱩᱢᱤᱫ ᱱᱚᱝᱠᱟᱱᱟᱜ ᱠᱚ ᱠᱚᱨᱟᱣ ᱫᱟᱲᱮᱭᱟᱜᱼᱟ᱾ ᱱᱚᱣᱟ ᱜᱮᱵᱚᱱ ᱩᱫᱩᱜ ᱟᱠᱚᱣᱟ, ᱱᱚᱣᱟ ᱜᱮ ᱫᱮᱠᱷᱟᱣ ᱞᱟᱹᱜᱤᱫ᱾ ᱚᱱᱟ ᱥᱟᱞᱟᱜ ᱛᱮ ᱟᱵᱚᱣᱟᱜ ᱢᱮᱢᱳᱨᱮᱱᱰᱟᱢ, ᱮᱠᱷᱚᱱᱤ ᱵᱮᱨᱳᱵᱚ᱾ ᱟᱵᱚᱣᱟᱜ ᱢᱮᱢᱳᱨᱮᱱᱰᱟᱢ ᱨᱮ ᱪᱮᱫ ᱪᱮᱫ ᱫᱟᱹᱵᱤ ᱛᱟᱦᱮᱸ ᱠᱟᱱᱟ, ᱱᱚᱣᱟ ᱟᱯᱮ ᱠᱚ ᱥᱟᱞᱟᱜ ᱛᱮ ᱱᱟᱥᱮᱭᱟᱜ ᱯᱟᱲᱦᱟᱣ ᱤᱧ ᱟᱸᱡᱚᱢ ᱟᱯᱮ ᱠᱟᱱᱟ᱾ ᱰᱟᱦᱟᱨ ᱟᱲᱟᱜ ᱯᱮ, ᱱᱟᱥᱮ ᱚᱲᱟᱜ ᱢᱮᱱᱟᱜᱼᱟ, ᱩᱱᱠᱩ ᱠᱚ ᱪᱟᱞᱟᱜᱼᱟ᱾ ᱱᱟ, ᱱᱟ, ᱱᱟ᱾ ᱚᱱᱟ ᱫᱚ ᱦᱩᱭᱩᱜ ᱠᱟᱱᱟ ᱱᱚᱣᱟ 3 ᱱᱟᱢᱵᱟᱨ ᱣᱟᱨᱰᱮᱨ ᱠᱟᱣᱩᱱᱥᱤᱞᱟᱨ ᱯᱚᱨᱤᱛᱳᱥ ᱪᱳᱣᱫᱷᱩᱨᱤ, SC ST Prevention 68(1) ᱫᱷᱟᱨᱟ দৃষ্টান্তমূলক শাস্তি দিতে হবে। ᱚᱞᱨᱮᱰᱤ ᱚᱱᱟ ᱫᱚᱠᱚ ᱮᱢ ᱠᱟᱫᱟ ᱚᱱᱟ ᱠᱮᱥ, ᱴᱷᱤᱠ ᱜᱮᱭᱟ᱾ 2 ᱱᱟᱢᱵᱟᱨ ᱫᱚ ᱛᱟᱦᱮᱸ ᱠᱟᱱᱟ শিক্ষক সুদীপ টুডু উপর অমানবিক অত্যাচার ও আদিবাসী সমাজের প্রতি অশ্লীল মন্তব্য করার পরিতোষ চৌধুরীকে ফাঁসি দিতে হবে। ᱟᱵᱚ ᱜᱮᱵᱚᱱ ᱫᱟᱹᱵᱤᱭᱮᱫᱟ ᱱᱤᱛᱚᱜ ᱯᱷᱟᱸᱥᱤ, ᱫᱟᱞ ᱠᱟᱛᱮ ᱜᱚᱡ ᱟᱨ ᱟᱭᱤᱱ ᱨᱮ ᱯᱷᱟᱸᱥᱤ, ᱟᱠᱟᱥ ᱯᱟᱛᱟᱞ ᱯᱟᱨᱛᱷᱚᱠᱠᱚ ᱢᱮᱱᱟᱜᱼᱟ, ᱴᱷᱤᱠ ᱜᱮᱭᱟ᱾ ᱟᱵᱚ ᱵᱚᱱ ᱫᱟᱞ ᱜᱚᱡᱮᱭᱟ, ᱱᱩᱱᱟᱹᱜ ᱜᱟᱱ ᱡᱟᱦᱟᱸᱭ ᱱᱮᱛᱨᱤᱛᱛᱚ ᱠᱚ ᱮᱢ ᱞᱮᱫᱟ, ᱛᱮᱦᱮᱧ ᱯᱮ ᱪᱟᱞᱟᱜᱼᱟ, ᱜᱟᱯᱟ ᱠᱷᱟᱱ ᱜᱮ ᱛᱮᱦᱮᱧ ᱱᱤᱛᱚᱜ ᱥᱟᱸᱜᱮ ᱦᱚᱲ ᱢᱮᱱᱟᱜ ᱵᱚᱱᱟ, ᱯᱩᱞᱤᱥ ᱯᱨᱚᱥᱟᱥᱚᱱ ᱵᱟᱠᱚ ᱪᱟᱞᱟᱜᱼᱟ᱾ ᱢᱮᱭᱟᱝ ᱵᱚᱱ ᱟᱯᱟᱱ ᱟᱹᱯᱤᱱᱚᱜᱼᱟ, ᱯᱩᱞᱤᱥ ᱯᱨᱚᱥᱟᱥᱚᱱ ᱠᱤᱱᱛᱩ ᱟᱢᱟᱜ ᱚᱲᱟᱜ ᱮ ᱪᱟᱞᱟᱜᱼᱟ ᱟᱨ ᱦᱤᱥᱟᱹᱵ ᱮ ᱵᱩᱡᱷᱟᱹᱣᱟ, ᱴᱷᱤᱠ ᱜᱮᱭᱟ᱾ ᱥᱚᱝᱜᱚᱴᱷᱚᱱ ᱢᱮᱱᱟᱜ ᱛᱟᱵᱚᱱᱟ, ᱥᱩᱫᱷᱩ ᱥᱩᱫᱤᱯ ᱴᱩᱰᱩ ᱢᱚᱛᱚ ᱫᱚ ᱵᱟᱝ, ᱱᱚᱝᱠᱟ ᱟᱨᱦᱚᱸ ᱛᱟᱭᱱᱚᱢ ᱫᱟᱨᱟᱢ ᱵᱟᱝ ᱦᱩᱭᱩᱜᱼᱟ, ᱱᱚᱝᱠᱟᱱᱟᱜ ᱜᱮᱨᱮᱱᱴᱤ ᱵᱚᱱ ᱮᱢ ᱫᱟᱲᱮᱭᱟᱜᱼᱟ? ᱵᱟᱵᱚᱱ ᱮᱢ ᱫᱟᱲᱮᱭᱟᱜᱼᱟ᱾ ᱛᱟᱭᱱᱚᱢ ᱫᱟᱨᱟᱢ ᱡᱩᱫᱤ ᱱᱚᱝᱠᱟ ᱜᱷᱚᱴᱚᱱᱟ ᱜᱷᱚᱴᱟᱣᱟ, ᱮᱱᱠᱷᱟᱱ ᱱᱤᱛᱚᱜ ᱡᱩᱫᱤ ᱵᱚᱱ ᱚᱱᱠᱟ ᱵᱚᱱ ᱜᱷᱚᱴᱟᱣ ᱠᱷᱟᱱ, ᱛᱟᱭᱱᱚᱢ ᱫᱟᱨᱟᱢ ᱵᱚᱱ ᱚᱱᱠᱟ ᱵᱚᱱ ᱠᱚᱨᱟᱣ ᱫᱟᱲᱮᱭᱟᱜᱼᱟ? ᱪᱮᱫ ᱯᱮ ᱢᱚᱱᱮᱭᱮᱫᱟ? ᱚᱠᱚᱭ ᱦᱚᱸ ᱵᱟᱭ ᱞᱟᱦᱟᱜᱼᱟ᱾ ᱱᱮᱛᱟ ᱡᱩᱫᱤ ᱵᱟᱭ ᱞᱟᱦᱟᱜᱼᱟ, ᱮᱱᱠᱷᱟᱱ ᱡᱚᱱᱚᱜᱚᱱ ᱚᱠᱟ ᱞᱮᱠᱟᱨᱮ ᱞᱟᱦᱟᱜᱼᱟ? ᱞᱟᱦᱟᱭ? ᱵᱟᱭ ᱞᱟᱦᱟᱜᱼᱟ᱾ ᱚᱱᱟ ᱞᱟᱹᱜᱤᱫ ᱛᱮ ᱟᱵᱚ ᱠᱟᱹᱱᱩᱱ ᱴᱷᱮᱱ ᱵᱚᱱ ᱫᱟᱹᱵᱤ ᱵᱚᱱ ᱨᱟᱠᱟᱵ ᱫᱟ, ᱡᱟᱛᱮ ᱥᱩᱫᱤᱯ ᱴᱩᱰᱩ ᱨᱮᱱ ᱡᱟᱦᱟᱸᱭ ᱯᱨᱚᱛᱟᱨᱚᱠ ᱠᱟᱱᱟᱭ, ᱢᱮᱱ ᱚᱵᱷᱤᱡᱩᱠᱛᱚ ᱠᱟᱱᱟᱭ, ᱡᱟᱦᱟᱸ ᱫᱚ ᱦᱩᱭᱩᱜ ᱠᱟᱱᱟᱭ ᱯᱚᱨᱤᱛᱳᱥ ᱪᱳᱣᱫᱷᱩᱨᱤ, ᱡᱟᱛᱮ ᱩᱱᱤ ᱠᱚ ᱯᱷᱟᱹᱥᱤᱭᱮ ᱢᱟ᱾ ᱴᱷᱤᱠ ᱜᱮᱭᱟ ᱥᱮ ᱵᱟᱝ ᱫᱟᱹᱵᱤ? ᱦᱳᱭ᱾ 3 ᱱᱟᱢᱵᱟᱨ ᱫᱟᱹᱵᱤ, আদিবাসী ও দলিত উপরে খুন সন্ত্রাস বন্ধ করতে হবে, ᱡᱟᱛᱮ ᱵᱚᱱᱫᱚ ᱢᱟ ᱟᱹᱫᱤᱵᱟᱹᱥᱤ ᱛᱟᱞᱟᱨᱮ᱾ 4 ᱱᱟᱢᱵᱟᱨ ᱫᱟᱹᱵᱤ, আদিবাসীদের বিভিন্ন সময় অন্যায়ভাবে প্রশাসনিক হেনস্থা বন্ধ করতে হবে এবং মিথ্যা মামলা জড়ানো বন্ধ করতে হবে। ᱟᱹᱰᱤ ᱟᱹᱰᱤ ᱡᱟᱭᱜᱟ ᱨᱮ ᱟᱵᱚᱨᱮᱱ ᱥᱚᱝᱜᱚᱴᱷᱚᱱ ᱨᱮ ᱱᱚᱰᱮ ᱵᱟᱭ ᱦᱮᱡ ᱟᱠᱟᱱ ᱨᱮᱦᱚᱸ, ᱟᱛᱳ ᱴᱚᱞᱟ ᱨᱮ ᱢᱤᱛᱷᱭᱟ ᱢᱟᱢᱞᱟ ᱛᱮᱠᱚ ᱡᱚᱲᱟᱣᱮᱫ ᱠᱚᱣᱟ᱾ ᱚᱠᱚᱭ ᱮᱴᱟᱜ ᱠᱚ ᱵᱟᱠᱚ ᱟᱱᱫᱳᱞᱚᱱ ᱫᱟ ᱥᱮ ᱪᱮᱫ ᱞᱮᱠᱟ? ᱠᱮᱥᱮᱫ ᱠᱚᱣᱟ ᱠᱚ, ᱟᱵᱚᱨᱮᱱ ᱥᱚᱝᱜᱚᱴᱷᱚᱱ ᱦᱚᱸ ᱮᱴᱟᱜ ᱠᱚ ᱵᱟᱠᱚ ᱟᱱᱫᱳᱞᱚᱱ ᱫᱟ ᱥᱮ ᱪᱮᱫ ᱞᱮᱠᱟ? ᱟᱫᱚ ᱚᱱᱟ ᱞᱮᱠᱟᱛᱮ ᱱᱤᱭᱟᱹ ᱵᱚᱱ ᱢᱮᱱᱫᱟ ᱡᱟᱛᱮ ᱚᱱᱟ ᱠᱚᱦᱚᱸ ᱵᱚᱱᱫᱚᱜ ᱢᱟ, ᱯᱨᱚᱥᱟᱥᱚᱱ ᱟᱵᱚᱣᱟᱜ ᱡᱩᱢᱤᱫ ᱛᱟᱞᱟᱛᱮ ᱩᱱᱤ ᱵᱚᱱ ᱵᱟᱰᱟᱭ ᱦᱚᱪᱚᱭᱮᱫᱮ ᱠᱟᱱᱟ᱾ 5 ᱱᱟᱢᱵᱟᱨ ᱫᱟᱹᱵᱤ, ᱱᱤᱭᱟᱹ ᱜᱮ ᱢᱩᱪᱟᱹᱫ ᱠᱟᱱ ᱛᱟᱵᱚᱱᱟ᱾ এক্স কাউন্সিলর গুন্ডা পরিতোষ চৌধুরী ও তার দলবল কুকুর লেলিয়ে শিক্ষক সুদীপ টুডুকে যারা এমনভাবে অত্যাচার করেছে, সেই অত্যাচারীকে ফাঁসি দিতে হবে। ᱥᱩᱫᱷᱩ ᱩᱱᱤ ᱢᱚᱛᱚ ᱫᱚ ᱵᱟᱝ, ᱯᱚᱨᱤᱛᱳᱥ ᱢᱚᱛᱚ ᱫᱚ ᱵᱟᱝ, ᱩᱱᱤ ᱨᱮᱱ ᱡᱟᱦᱟᱸ ᱛᱤᱱᱟᱹᱜ ᱥᱟᱝᱜᱚ ᱯᱟᱝᱜᱚ ᱠᱟᱱᱟ ᱠᱚ, ST SC Prevention Atrocity Act ᱢᱟᱵᱚᱱ ᱯᱷᱟᱸᱥᱟᱣ ᱠᱮᱫᱮ ᱜᱮᱭᱟ, ᱥᱮ ᱚᱱᱟ ᱨᱮ ᱵᱟᱵᱚᱱ ᱯᱟᱲᱟᱣ ᱦᱚᱪᱚ ᱠᱮᱫᱮ ᱜᱮᱭᱟ, ᱮᱱᱛᱮ ᱨᱮᱦᱚᱸ ᱟᱵᱚ ᱥᱚᱢᱟᱡᱽ ᱵᱚᱱ ᱢᱮᱱᱫᱟ ᱩᱱᱤ ᱯᱷᱟᱹᱥᱤ ᱞᱮ ᱠᱚᱠᱚᱭ ᱠᱟᱱᱟ᱾ ᱥᱮ ᱪᱮᱫ ᱞᱮᱠᱟ? ᱟᱵᱚ ᱵᱟᱵᱚᱱ ᱪᱤᱠᱟᱹᱭᱮᱫᱮ ᱠᱟᱱᱟ, ᱥᱚᱨᱠᱟᱨ ᱟᱢ ᱫᱟᱹᱵᱤ ᱞᱮᱠᱟ ᱦᱩᱭ ᱠᱮᱫ ᱢᱮᱭᱟ, ᱪᱟᱯᱮᱱ ᱢᱮᱱᱟᱢ ᱯᱷᱟᱹᱥᱤᱭᱟᱢ ᱵᱤᱪᱟᱹᱨ ᱠᱟᱛᱮ᱾ ᱛᱚ ᱥᱚᱨᱠᱟᱨᱮ ᱯᱷᱟᱹᱥᱤ ᱚᱱᱟ ᱵᱮᱥᱟ ᱥᱮ ᱟᱵᱚ ᱵᱚᱱ ᱯᱷᱟᱹᱥᱤ ᱚᱱᱟ ᱵᱮᱥᱟ, ᱚᱠᱟᱴᱟᱜ? ᱥᱚᱨᱠᱟᱨ ᱴᱷᱮᱡ᱾ ᱠᱟᱨᱚᱱ ᱟᱵᱚ ᱞᱚ ᱮᱱᱰ ᱚᱨᱰᱟᱨ, ᱟᱭᱤᱱ ᱟᱨ ᱠᱟᱹᱱᱩᱱ ᱟᱨ ᱥᱚᱝᱵᱤᱫᱷᱟᱱ ᱠᱟᱛᱷᱟ ᱵᱩᱡᱷᱟᱹᱣ ᱦᱩᱭᱩᱜ ᱛᱟᱵᱚᱱᱟ ᱟᱵᱚ ᱠᱚ ᱛᱟᱞᱟ᱾ ᱟᱭᱤᱱ, ᱥᱚᱝᱵᱤᱫᱷᱟᱱ, ᱠᱟᱹᱱᱩᱱ ᱡᱩᱫᱤ ᱵᱟᱵᱚᱱ ᱵᱩᱡᱷᱟᱹᱣᱟ, ᱮᱱᱠᱷᱟᱱ ᱵᱟᱝ ᱵᱩᱡᱷᱟᱹᱣ ᱠᱷᱟᱹᱛᱤᱨ ᱛᱮᱜᱮ ᱟᱵᱚ ᱟᱹᱰᱤᱜᱟᱱ ᱥᱚᱝᱜᱚᱴᱷᱚᱱ ᱚᱵᱚᱨᱚᱜ ᱠᱟᱱᱟ᱾ ᱴᱷᱤᱠ ᱜᱮᱭᱟ? ᱟᱫᱚ ᱱᱚᱣᱟ ᱠᱚ ᱡᱤᱱᱤᱥ ᱟᱵᱚ ᱠᱚ ᱛᱟᱞᱟᱨᱮ ᱵᱩᱡᱷᱟᱹᱣ ᱡᱟᱹᱨᱩᱲ ᱠᱟᱱᱟ᱾ ᱥᱟᱱᱟᱢ ᱠᱚ ᱱᱮᱛᱟ ᱠᱚ ᱴᱷᱮᱱ, ᱥᱟᱱᱟᱢ ᱠᱚ ᱞᱤᱰᱟᱨ ᱠᱚ, ᱱᱮᱛᱨᱤᱛᱵ ᱠᱚ, ᱟᱨ ᱯᱮ ᱦᱮᱡ ᱟᱠᱟᱱ ᱛᱟᱵᱚᱱ, ᱯᱮ ᱜᱚᱲᱚ ᱟᱠᱟᱱ ᱛᱟᱵᱚᱱ, ᱥᱟᱱᱟᱢ ᱠᱚ ᱟᱯᱮ ᱠᱚ ᱛᱟᱞᱟᱨᱮ ᱤᱧ ᱯᱟᱦᱴᱟ ᱥᱮᱫ ᱠᱷᱚᱱ ᱟᱹᱰᱤ ᱤᱧ ᱢᱚᱦᱚᱱ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱢᱟᱞᱫᱟ ᱡᱳᱱᱟᱞ, ᱟᱞᱮ ᱠᱚ ᱟᱛᱮ ᱞᱮ ᱥᱟᱞᱟ ᱜᱚᱴᱟ ᱠᱟᱫᱟ᱾ ᱚᱞᱨᱮᱰᱤ 3 ᱫᱤᱱ ᱞᱮ ᱵᱮᱸᱜᱮᱫ ᱟᱠᱟᱫᱟ᱾ ᱟᱯᱮ ᱢᱟ ᱛᱮᱦᱮᱧ ᱯᱮ ᱦᱮᱡ ᱟᱠᱟᱱᱟ, ᱧᱤᱫᱟᱹ ᱛᱷᱟᱱᱟ ᱛᱷᱟᱱᱟ, ᱱᱚᱣᱟ ᱮᱢ ᱢᱮ, ᱱᱚᱣᱟ ᱮᱢ ᱢᱮ᱾ ᱡᱩᱫᱤ ᱵᱟᱭ ᱮᱢ ᱠᱮᱭᱟ, ᱱᱤᱭᱟᱹ ST SC Prevention Atrocity ᱦᱚᱸ ᱵᱟᱝ ᱦᱩᱭ ᱠᱚᱜᱼᱟ᱾ ᱱᱚᱣᱟ ᱞᱮ ᱮᱢ ᱦᱚᱪᱚ ᱠᱮᱫᱮᱭᱟ ᱟᱨ ᱮᱢ ᱠᱟᱛᱮ ᱦᱳᱣᱟᱴᱥᱮᱯ ᱠᱚᱨᱮ ᱠᱚ ᱠᱩᱞ ᱠᱮᱫᱟ᱾ ᱠᱩᱞ ᱠᱟᱛᱮ ᱨᱮᱦᱚᱸ ᱱᱚᱜᱼᱚᱭ ᱵᱚᱱ ᱠᱚᱨᱟᱣ ᱠᱮᱫᱟ ᱛᱮᱦᱮᱧ᱾ ᱪᱮᱫᱟᱜ ᱵᱚᱱ ᱠᱩᱞ ᱠᱮᱫᱟ? ᱡᱮ ᱥᱩᱫᱤᱯ ᱴᱩᱰᱩ ᱞᱮᱠᱟ ᱟᱨᱦᱚᱸ ᱮᱴᱟᱜ ᱟᱹᱫᱤᱵᱟᱹᱥᱤ ᱥᱚᱢᱟᱡᱽ ᱨᱮᱱ ᱟᱞᱚ ᱠᱚ ᱵᱚᱛᱚᱨ ᱦᱚᱪᱚᱜ᱾ করতে হবে, করতে হবে।